ᱟᱯᱮ ᱯᱮ ᱵᱟᱰᱟᱭᱟ ᱦᱤᱱᱫᱤ ᱠᱚ ᱠᱷᱚ ᱥᱟᱱᱛᱟᱞᱤ ᱚᱞᱪᱤᱠᱤ ᱞᱤᱯᱤ ᱛᱮ ᱪᱮᱫ ᱞᱮᱠᱟ ᱵᱚ ᱚᱞᱟ ᱟᱨ ᱵᱚ ᱯᱟᱲᱦᱟᱣᱟ? ᱦᱟᱭᱨᱟᱱ ᱨᱮᱭᱟᱜ ᱠᱟᱛᱷᱟ ᱫᱚ ᱱᱚᱣᱟ ᱠᱟᱱᱟ ᱡᱮ ᱟᱹᱰᱤᱜᱟᱱ ᱦᱚᱲ ᱜᱮ ᱡᱮ ᱜᱟᱞᱟᱛ ᱵᱚ ᱩᱪᱪᱟᱨᱚᱱᱟ ᱟᱨ ᱵᱚ ᱚᱞᱟ᱾ ᱢᱮᱱᱠᱷᱟᱱ ᱛᱮᱦᱮᱧᱟᱜ ᱠᱞᱟᱥ ᱨᱮ ᱟᱵᱚ ᱵᱚ ᱵᱟᱰᱟᱭ ᱫᱟᱲᱮᱭᱟᱜᱼᱟ ᱡᱮ ᱚᱞᱪᱤᱠᱤ ᱞᱤᱯᱤ ᱛᱮ ᱚᱱᱟ ᱪᱮᱫ ᱞᱮᱠᱟ ᱵᱚ ᱚᱞᱟ ᱟᱨ ᱵᱚ ᱩᱪᱪᱟᱨᱚᱱᱟ, ᱚᱱᱟ ᱨᱮᱭᱟᱜ ᱥᱚᱴᱷᱤᱠ ᱵᱮᱵᱚᱦᱟᱨ ᱛᱮᱦᱮᱧ ᱵᱚ ᱵᱟᱰᱟᱭ ᱫᱟᱲᱮᱭᱟᱜᱼᱟ ᱛᱮᱦᱮᱧᱟᱜ ᱠᱞᱟᱥ ᱨᱮ᱾ ᱢᱟ ᱟᱯᱮ ᱥᱟᱱᱟᱢ ᱠᱚ ᱡᱚᱦᱟᱨ, ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱮᱜᱼᱟ ᱪᱷᱳᱴᱩᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱚ ᱛᱮᱦᱮᱧ ᱫᱚᱵᱚ ᱪᱮᱫ ᱮᱫᱟ ᱡᱮ ᱦᱤᱱᱫᱤ ᱠᱚ ᱠᱷᱚ ᱜᱚ᱾ ᱢᱟᱲᱟᱝ ᱱᱚᱣᱟ ᱠᱟᱛᱷᱟᱧ ᱞᱟᱹᱭ ᱟᱯᱮᱭᱟ ᱛᱷᱚᱲᱟ, ᱡᱮ ᱦᱤᱱᱫᱤ ᱵᱷᱟᱥᱟ ᱟᱨ ᱦᱤᱱᱫᱤ ᱚᱠᱷᱚᱨ ᱵᱷᱮᱜᱟᱨ ᱜᱮ ᱨᱮᱦᱚᱸ ᱥᱟᱱᱛᱟᱞᱤ ᱪᱤᱠᱤ ᱟᱨ ᱥᱟᱱᱛᱟᱞᱤ ᱨᱮᱭᱟᱜ ᱡᱟᱦᱟᱸ ᱚᱞ, ᱡᱟᱦᱟᱸ ᱨᱩᱯ, ᱚᱱᱟ ᱵᱷᱮᱜᱟᱨ ᱜᱮ ᱨᱮᱦᱚᱸ ᱢᱮᱱᱠᱷᱟᱱ ᱟᱣᱟᱡᱽ ᱫᱚ ᱢᱤᱫ ᱞᱮᱠᱟᱱ ᱜᱮᱭᱟ᱾ ᱱᱚᱣᱟ ᱟᱯᱮ ᱠᱚᱯᱮ ᱫᱤᱥᱟᱹᱭᱟ᱾ ᱛᱚ ᱢᱟᱲᱟᱝ ᱫᱚᱧ ᱚᱞᱮᱫ ᱛᱟᱵᱚᱱᱟ ᱦᱤᱱᱫᱤ ᱨᱮᱭᱟᱜ, ᱱᱚᱣᱟ ᱫᱚ ᱠᱚ ᱠᱟᱱᱟ, ᱴᱷᱤᱠ ᱜᱮᱭᱟ᱾ ᱛᱚ ᱥᱟᱱᱛᱟᱞᱤ ᱠᱚ ᱫᱚ ᱪᱮᱫ ᱞᱮᱠᱟ ᱵᱚ ᱚᱞᱟ? ᱞᱟᱹᱭ ᱠᱟᱜ ᱜᱮᱭᱟ ᱡᱮ ᱠᱚ ᱫᱚ ᱱᱚᱝᱠᱟ ᱚ ᱟᱨ ᱚ, ᱱᱚᱣᱟ ᱫᱚ ᱥᱟᱱᱛᱟᱞᱤ ᱛᱮ ᱠᱟᱱᱟ, ᱴᱷᱤᱠ ᱜᱮᱭᱟ᱾ ᱤᱱᱟᱹ ᱛᱟᱭᱚᱢ ᱠᱷᱚ, ᱠᱷᱚ ᱫᱚ ᱱᱚᱝᱠᱟ ᱵᱚ ᱚᱞᱟ, ᱠᱚ ᱟᱨ ᱚᱦᱚ ᱟᱨ ᱚ ᱵᱚ ᱢᱮᱥᱟ ᱞᱮᱠᱷᱟᱱ ᱱᱚᱣᱟ ᱫᱚ ᱠᱷᱚ ᱦᱩᱭᱩᱜᱼᱟ, ᱴᱷᱤᱠ ᱜᱮᱭᱟ᱾ ᱱᱚᱣᱟ ᱫᱚ ᱠᱷᱚ᱾ ᱤᱱᱟᱹ ᱛᱟᱭᱚᱢ ᱜᱚ, ᱜᱚ ᱫᱚ ᱪᱮᱫ ᱞᱮᱠᱟ ᱟᱵᱚ ᱚ ᱵᱚ ᱯᱟᱲᱦᱟᱣ ᱠᱟᱜᱼᱟ, ᱛᱟᱦᱞᱮ ᱚ ᱟᱨ ᱚ ᱢᱮᱥᱟ ᱠᱟᱛᱮ ᱱᱚᱣᱟ ᱫᱚ ᱜᱚ, ᱴᱷᱤᱠ ᱜᱮᱭᱟ᱾ ᱛᱚ ᱤᱱᱟᱹ ᱛᱟᱭᱚᱢ ᱦᱩᱭᱩᱜ ᱠᱟᱱᱟ ᱪᱮᱫ ᱞᱮᱠᱟ? ᱜᱷᱚ, ᱜᱷᱚ ᱫᱚ ᱪᱮᱫ ᱞᱮᱠᱟ ᱵᱚ ᱚᱞᱟ? ᱚ ᱟᱨ ᱚᱦᱚ ᱟᱨ ᱚ, ᱱᱚᱣᱟ ᱫᱚ ᱦᱩᱭᱩᱜ ᱠᱟᱱᱟ ᱥᱟᱱᱛᱟᱲᱤ ᱛᱮ ᱜᱷᱚ ᱦᱩᱭᱱᱟ, ᱴᱷᱤᱠ ᱜᱮᱭᱟ᱾ ᱤᱱᱟᱹ ᱛᱟᱭᱚᱢ ᱪᱮᱫ ᱦᱩᱭᱱᱟ? ᱝᱚ, ᱝᱚ ᱫᱚ ᱪᱮᱫ ᱞᱮᱠᱟ ᱵᱚᱱ ᱚᱞᱟ? ᱝᱚ ᱫᱚ ᱥᱟᱱᱛᱟᱲᱤ ᱛᱮ ᱝᱚ ᱫᱚ ᱚᱝ, ᱪᱮᱫ? ᱚᱝ, ᱱᱚᱣᱟ ᱫᱚ ᱚᱝ, ᱴᱷᱤᱠ ᱜᱮᱭᱟ᱾ ᱤᱱᱟᱹ ᱛᱟᱭᱚᱢ ᱦᱤᱱᱫᱤ ᱛᱮ ᱪᱚ ᱫᱚ ᱪᱮᱫ ᱞᱮᱠᱟ ᱵᱚ ᱚᱞ ᱮᱫᱟ? ᱪᱚ ᱫᱚ ᱱᱚᱝᱠᱟ ᱵᱚ ᱚᱞ ᱮᱫᱟ, ᱴᱷᱤᱠ ᱜᱮᱭᱟ᱾ ᱢᱮᱱᱠᱷᱟᱱ ᱥᱟᱱᱛᱟᱲᱤ ᱛᱮ ᱩᱪ ᱵᱚ ᱯᱟᱲᱦᱟᱣ ᱟᱠᱟᱫᱼᱟ, ᱩᱪ ᱟᱨ ᱚ, ᱱᱚᱣᱟ ᱫᱚ ᱪᱚ ᱦᱩᱭᱱᱟ, ᱴᱷᱤᱠ ᱜᱮᱭᱟ᱾ ᱤᱱᱟᱹ ᱛᱟᱭᱚᱢ ᱪᱮᱫ? ᱪᱷᱚ᱾ ᱟᱫᱚ ᱪᱷᱚ, ᱪᱷᱚ ᱫᱚ ᱩᱪ ᱟᱨ ᱚᱦᱚ ᱟᱨ ᱚ ᱚᱞ ᱞᱮᱠᱷᱟᱱ ᱱᱚᱣᱟ ᱫᱚ ᱪᱷᱚ ᱦᱩᱭᱱᱟ, ᱴᱷᱤᱠ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱡᱚ᱾ ᱡᱚ ᱫᱚ ᱪᱮᱫ ᱞᱮᱠᱟ ᱵᱚ ᱚᱞᱟ? ᱡᱚ ᱫᱚ ᱱᱚᱝᱠᱟ ᱵᱚ ᱚᱞᱟ᱾ ᱟᱵᱚ ᱥᱟᱱᱛᱟᱞᱤ ᱨᱮ ᱟᱡ ᱵᱚ ᱯᱟᱲᱦᱟᱣ ᱟᱠᱟᱫ, ᱛᱟᱦᱞᱮ ᱟᱡ ᱟᱨ ᱚ ᱢᱮᱥᱟ ᱠᱟᱛᱮ ᱱᱚᱣᱟ ᱫᱚ ᱡᱚ ᱦᱩᱭᱱᱟ᱾ ᱤᱱᱟᱹ ᱛᱟᱭᱚᱢ ᱪᱮᱫ? ᱡᱷᱚ᱾ ᱡᱷᱚ ᱫᱚ ᱪᱮᱫ ᱞᱮᱠᱟ ᱵᱚ ᱚᱞᱟ? ᱡᱷᱚ ᱫᱚ ᱱᱚᱝᱠᱟ ᱵᱚ ᱚᱞᱟ ᱫᱮᱵᱽᱱᱟᱜᱚᱨᱤ ᱛᱮ᱾ ᱛᱟᱦᱞᱮ ᱥᱟᱱᱛᱟᱞᱤ ᱛᱮ ᱡᱷᱚ ᱫᱚ ᱟᱡ ᱟᱨ ᱚᱦᱚ, ᱟᱡ ᱟᱨ ᱚᱦᱚ ᱟᱨ ᱚ ᱦᱩᱭᱱᱟ, ᱱᱚᱣᱟ ᱫᱚ ᱡᱷᱚ ᱦᱩᱭᱱᱟ, ᱴᱷᱤᱠ ᱜᱮᱭᱟ᱾ ᱤᱱᱟᱹ ᱛᱟᱭᱚᱢ ᱪᱮᱫ ᱠᱟᱱᱟ? ᱧᱚ᱾ ᱱᱚᱣᱟ ᱫᱚ ᱧᱚ ᱠᱟᱱᱟ, ᱴᱷᱤᱠ ᱜᱮᱭᱟ᱾ ᱥᱟᱱᱛᱟᱞᱤ ᱛᱮ ᱧᱚ ᱫᱚ ᱪᱮᱫ ᱞᱮᱠᱟ ᱵᱚ ᱚᱞᱟ? ᱤᱧ ᱟᱨ ᱚ, ᱱᱚᱣᱟ ᱫᱚ ᱧᱚ ᱦᱩᱭᱱᱟ, ᱴᱷᱤᱠ ᱜᱮᱭᱟ᱾ ᱤᱱᱟᱹ ᱛᱟᱭᱚᱢ ᱪᱮᱫ ᱦᱩᱭᱩᱜ ᱠᱟᱱᱟ? ᱨᱚ᱾ ᱨᱚ ᱫᱚ ᱪᱮᱫ ᱞᱮᱠᱟ? ᱱᱚᱝᱠᱟ ᱵᱚ ᱚᱞᱟ ᱫᱮᱵᱽᱱᱟᱜᱚᱨᱤ᱾ ᱛᱟᱦᱞᱮ ᱥᱟᱱᱛᱟᱞᱤ ᱛᱮ ᱨᱚ ᱫᱚ ᱩᱴ ᱟᱨ ᱚ, ᱱᱚᱣᱟ ᱫᱚ ᱦᱩᱭᱱᱟ ᱨᱚ, ᱴᱷᱤᱠ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱴᱷᱚ᱾ ᱴᱷᱚ ᱫᱚ ᱪᱮᱫ ᱞᱮᱠᱟ ᱵᱚ ᱚᱞᱟ? ᱱᱚᱝᱠᱟ ᱵᱚ ᱚᱞᱟ ᱴᱷᱚ ᱫᱚ᱾ ᱛᱟᱦᱞᱮ ᱴᱷᱚ ᱫᱚ ᱩᱴ ᱟᱨ ᱚᱦᱚ ᱟᱨ ᱚ, ᱚᱱᱟ ᱫᱚ ᱦᱩᱭᱱᱟ ᱴᱷᱚ᱾ ᱤᱱᱟᱹ ᱛᱟᱭᱚᱢ ᱦᱩᱭᱩᱜ ᱠᱟᱱᱟ ᱰᱚ᱾ ᱰᱚ ᱫᱚ ᱱᱚᱝᱠᱟ ᱵᱚ ᱚᱞᱟ ᱫᱮᱵᱽᱱᱟᱜᱚᱨᱤ ᱛᱮ᱾ ᱥᱟᱱᱛᱟᱞᱤ ᱛᱮ ᱩᱰ ᱵᱚ ᱯᱟᱲᱦᱟᱣ ᱟᱠᱟᱫᱼᱟ, ᱛᱟᱦᱞᱮ ᱩᱰ ᱟᱨ ᱚ ᱢᱮᱥᱟ ᱠᱟᱛᱮ ᱱᱚᱣᱟ ᱫᱚ ᱦᱩᱭᱩᱜ ᱠᱟᱱᱟ ᱰᱚ, ᱴᱷᱤᱠ ᱜᱮᱭᱟ᱾ ᱤᱱᱟᱹ ᱛᱟᱭᱚᱢ ᱰᱷᱚ᱾ ᱰᱷᱚ ᱫᱚ ᱪᱮᱫ ᱞᱮᱠᱟ ᱵᱚ ᱚᱞᱟ? ᱱᱚᱝᱠᱟ ᱵᱚ ᱚᱞᱟ᱾ ᱛᱟᱦᱞᱮ ᱰᱷᱚ, ᱛᱟᱦᱞᱮ ᱰᱚ, ᱩ ᱟᱨ ᱚᱦᱚ ᱟᱨ ᱚ, ᱱᱚᱣᱟ ᱫᱚ ᱦᱩᱭᱱᱟ ᱰᱷᱚ᱾ ᱤᱱᱟᱹ ᱛᱟᱭᱚᱢ ᱦᱩᱭᱱᱟ ᱪᱮᱫ? ᱢᱚ, ᱴᱚ ᱦᱩᱭᱱᱟ, ᱴᱚ, ᱴᱷᱚ, ᱰᱚ, ᱰᱚᱦᱚ᱾ ᱱᱤᱛᱚᱜ ᱫᱚ ᱦᱩᱭᱩᱜ ᱠᱟᱱᱟ ᱢᱩᱨᱫᱷᱚᱱᱭᱚ᱾ ᱱᱚᱣᱟ ᱫᱚ ᱢᱩᱨᱫᱷᱚᱱᱭᱚ, ᱱᱚᱣᱟ ᱫᱚ N ᱟᱨ O᱾ ᱱᱚᱰᱮ ᱟᱯᱮ ᱠᱚᱯᱮ ᱦᱟᱸᱜ ᱯᱮ ᱫᱤᱥᱟᱹ ᱫᱚᱦᱚᱭᱟ ᱡᱮ ᱥᱟᱱᱛᱟᱞᱤ ᱨᱮ ᱱᱚ ᱫᱚ ᱢᱤᱫᱴᱟᱝ ᱜᱮᱭᱟ ᱛᱚ, ᱮᱱᱠᱷᱟᱱ ᱫᱮᱵᱽᱱᱟᱜᱚᱨᱤ ᱨᱮ ᱱᱚ ᱫᱚ ᱵᱷᱮᱜᱟᱨ ᱜᱮ ᱚᱞᱚᱜᱼᱟ᱾ ᱡᱮᱭᱥᱮ ᱫᱚᱱᱛᱚ ᱱᱚ ᱵᱷᱮᱜᱟᱨ ᱜᱮ ᱚᱞᱚᱜᱼᱟ ᱟᱨ ᱢᱩᱨᱫᱷᱚᱱᱭᱚ ᱦᱚᱸ ᱵᱷᱮᱜᱟᱨ ᱜᱮ ᱚᱞᱚᱜᱼᱟ, ᱢᱮᱱᱠᱷᱟᱱ ᱩᱪᱪᱟᱨᱚᱱ ᱫᱚ ᱢᱤᱫ ᱞᱮᱠᱟᱱ ᱜᱮᱭᱟ᱾ ᱴᱷᱤᱠ ᱥᱟᱱᱛᱟᱲᱤ ᱫᱚ ᱚᱱᱟ ᱨᱮᱭᱟᱜ ᱩᱞᱴᱟᱹ᱾ ᱩᱪᱪᱟᱨᱚᱱ, ᱡᱮᱦᱮᱛᱩ ᱥᱟᱱᱛᱟᱲᱤ ᱫᱚ ᱪᱮᱫ ᱞᱮᱠᱟ ᱵᱚ ᱩᱪᱪᱟᱨᱚᱱ ᱚᱱᱠᱟ ᱵᱚ ᱚᱞᱟ ᱛᱚ, ᱛᱚ ᱚᱱᱟ ᱦᱚᱛᱮᱡ ᱛᱮ ᱢᱩᱨᱫᱷᱚᱱᱭᱚ ᱨᱮ ᱡᱟᱦᱟᱸ ᱱᱚ ᱱᱚᱝᱠᱟ ᱵᱚ ᱚᱞᱮᱜᱼᱟ, N ᱟᱨ O, ᱫᱚᱱᱛᱚ ᱱᱚ ᱥᱚᱢᱚᱭ ᱦᱚᱸ ᱚᱱᱠᱟ ᱜᱮᱵᱚ ᱚᱞᱟ, N ᱟᱨ O᱾ ᱴᱷᱤᱠ ᱜᱮᱭᱟ, ᱚᱱᱟ ᱫᱚ ᱦᱟᱸᱜ ᱛᱟᱭᱚᱢ ᱛᱮ ᱡᱚᱠᱷᱚᱱ ᱵᱚ ᱚᱞᱟ, ᱛᱷᱚᱲᱟ ᱱᱟᱥᱮᱱᱟᱜ ᱤᱧ ᱞᱟᱹᱭ ᱟᱯᱮᱭᱟ, ᱮᱱᱦᱚᱸ ᱱᱤᱛ ᱤᱧ ᱫᱤᱥᱟᱹ ᱧᱚᱜ ᱟᱯᱮ ᱠᱟᱱᱟ᱾ ᱤᱱᱟᱹ ᱛᱟᱭᱚᱢ ᱵᱚ ᱚᱞ ᱫᱟ ᱛᱚ᱾ ᱛᱚ ᱫᱚ ᱪᱮᱫ ᱞᱮᱠᱟ ᱵᱚ ᱚᱞᱟ? ᱛᱚ ᱫᱚ ᱱᱚᱝᱠᱟ ᱵᱚ ᱚᱞᱟ᱾ ᱛᱟᱦᱞᱮ ᱟᱵᱚ ᱚ ᱫᱚᱵᱚ ᱯᱟᱲᱦᱟᱣ ᱟᱠᱟᱫ ᱜᱮ ᱪᱮᱫ ᱟᱲᱟᱝ ᱨᱮ? ᱛᱟᱦᱞᱮ ᱚ ᱟᱨ ᱚ, ᱱᱚᱣᱟ ᱫᱚ ᱛᱚ ᱦᱩᱭᱱᱟ᱾ ᱴᱷᱤᱠ ᱜᱮᱭᱟ, ᱤᱱᱟᱹ ᱛᱟᱭᱚᱢ ᱪᱮᱫ? ᱛᱷᱚ, ᱱᱚᱣᱟ ᱫᱚ ᱛᱷᱚ ᱠᱟᱱᱟ᱾ ᱛᱟᱦᱞᱮ ᱚ ᱟᱨ ᱚᱦᱚ ᱟᱨ ᱚ, ᱱᱚᱣᱟ ᱫᱚ ᱥᱟᱱᱛᱟᱲᱤ ᱛᱮ ᱛᱷᱚ ᱦᱩᱭᱱᱟ᱾ ᱤᱱᱟᱹ ᱛᱟᱭᱚᱢ ᱦᱩᱭᱩᱜ ᱠᱟᱱᱟ ᱫᱚ᱾ ᱫᱚ, ᱱᱚᱣᱟ ᱫᱚ ᱫᱚ ᱠᱟᱱᱟ᱾ ᱴᱷᱤᱠ ᱜᱮᱭᱟ, ᱛᱚ ᱫᱚ ᱫᱚ ᱩ ᱫᱚᱵᱚ ᱯᱟᱲᱦᱟᱣ ᱟᱠᱟᱫᱼᱟ᱾ ᱩ ᱞᱟᱭᱤᱱ ᱨᱮ ᱡᱟᱦᱟᱸ ᱢᱮᱱᱟᱜᱼᱟ ᱦᱟᱸᱜ, ᱯᱮ ᱧᱮᱞ ᱟᱠᱟᱫᱼᱟ ᱡᱚᱠᱷᱚᱱ ᱚᱞ ᱪᱤᱠᱤ ᱯᱮ ᱯᱟᱲᱦᱟᱜᱼᱟ, ᱛᱟᱦᱞᱮ ᱩᱫ ᱨᱮ, ᱱᱚᱣᱟ ᱫᱚ ᱩᱫ ᱵᱚ ᱚᱞᱟ, ᱩᱫ ᱟᱨ ᱚ, ᱱᱚᱣᱟ ᱫᱚ ᱦᱩᱭᱱᱟ ᱫᱚ᱾ ᱛᱟᱦᱞᱮ ᱛᱚ, ᱛᱷᱚ, ᱫᱚ, ᱛᱟᱨᱯᱚᱨᱮ ᱫᱷᱚ ᱵᱚ ᱚᱞᱟ᱾ ᱟᱫᱚ ᱫᱷᱚ, ᱴᱷᱤᱠ ᱜᱮᱭᱟ᱾ ᱫᱷᱚ ᱫᱚ ᱪᱮᱫ ᱞᱮᱠᱟ ᱵᱚ ᱚᱞᱟ? ᱱᱚᱜᱼᱚ ᱱᱚᱝᱠᱟ, ᱫᱷᱚ᱾ ᱟᱫᱚ ᱩᱫ ᱟᱨ ᱚᱦᱚ ᱟᱨ ᱚ, ᱱᱚᱣᱟ ᱫᱚ ᱦᱩᱭᱱᱟ ᱫᱷᱚ᱾ ᱤᱱᱟᱹ ᱛᱟᱭᱚᱢ ᱫᱚᱱᱛᱚ ᱱᱚ᱾ ᱫᱮᱵᱽᱱᱟᱜᱚᱨᱤ ᱫᱚᱱᱛᱚ ᱱᱚ ᱢᱤᱫ ᱞᱮᱠᱟ ᱟᱨ ᱢᱤᱫᱴᱮᱡ ᱢᱩᱨᱫᱷᱚᱱᱭᱚ᱾ ᱴᱷᱤᱠ ᱜᱮᱭᱟ, ᱛᱟᱦᱞᱮ ᱥᱟᱱᱛᱟᱞᱤ ᱨᱮᱫᱚ ᱢᱩᱨᱫᱷᱚᱱᱭᱚ ᱟᱨ ᱫᱚᱱᱛᱚ ᱱᱚ ᱫᱚ ᱢᱤᱫ ᱞᱮᱠᱟ ᱜᱮᱵᱚ ᱚᱞᱟ᱾ ᱚᱱᱟ ᱢᱟᱲᱟᱝ ᱨᱤᱧ ᱞᱟᱹᱭᱟᱫ ᱯᱮ ᱛᱟᱦᱮᱸ ᱠᱟᱱᱟ, ᱴᱷᱤᱠ ᱜᱮᱭᱟ? ᱪᱮᱫᱟᱜ? ᱡᱮᱦᱮᱛᱩ ᱱᱚ ᱩᱪᱪᱟᱨᱚᱱᱚᱜ ᱠᱟᱱ ᱫᱚ, ᱥᱟᱱᱛᱟᱲᱤ ᱫᱚ ᱪᱮᱫ ᱞᱮᱠᱟ ᱵᱚ ᱩᱪᱪᱟᱨᱚᱱ, ᱚᱱᱠᱟ ᱵᱚ ᱚᱞᱟ, ᱴᱷᱤᱠ ᱜᱮᱭᱟ? ᱚᱱᱟᱛᱮ ᱱᱚᱣᱟ ᱫᱚ ᱱᱚ ᱦᱩᱭᱱᱟ᱾ ᱤᱱᱟᱹ ᱛᱟᱭᱚᱢ ᱦᱩᱭᱩᱜ ᱠᱟᱱᱟ ᱪᱮᱫ? ᱯᱚ᱾ ᱯᱚ ᱫᱚ, ᱚᱱᱟ ᱫᱚ ᱤᱵ ᱟᱨ ᱚ, ᱚᱱᱟ ᱫᱚ ᱯᱚ ᱦᱩᱭᱱᱟ, ᱴᱷᱤᱠ ᱜᱮᱭᱟ? ᱤᱱᱟᱹ ᱛᱟᱭᱚᱢ ᱦᱩᱭᱱᱟ ᱪᱮᱫ? ᱯᱷᱚ᱾ ᱛᱟᱦᱞᱮ ᱮᱯᱷ ᱟᱨ ᱚᱦᱚ, ᱮᱯᱷ ᱟᱨ ᱚᱦᱚ ᱟᱨ ᱚ ᱢᱮᱥᱟ ᱠᱟᱛᱮ ᱦᱩᱭᱱᱟ ᱯᱷᱚ᱾ ᱴᱷᱤᱠ ᱠᱚ ᱚᱞᱟ ᱫᱮᱵᱽᱱᱟᱜᱚᱨᱤ᱾ ᱟᱫᱚ ᱛᱟᱦᱞᱮ ᱟᱨ ᱚ, ᱱᱚᱣᱟ ᱫᱚ ᱵᱚ ᱦᱩᱭᱱᱟ᱾ ᱴᱷᱤᱠ ᱜᱮᱭᱟ, ᱱᱚᱣᱟ ᱫᱚ ᱵᱚ᱾ ᱵᱷᱚ ᱫᱚ ᱪᱮᱫ ᱞᱮᱠᱟ ᱠᱚ ᱚᱞᱟ? ᱵᱷᱚ ᱫᱚ ᱱᱚᱝᱠᱟ ᱠᱚ ᱚᱞᱟ᱾ ᱴᱷᱤᱠ ᱜᱮᱭᱟ, ᱛᱚ ᱥᱟᱱᱛᱟᱲᱤ ᱛᱮ ᱵᱷᱚ ᱫᱚ ᱩᱵ ᱟᱨ ᱚᱦᱚ ᱚ, ᱱᱚᱣᱟ ᱫᱚ ᱥᱟᱱᱛᱟᱲᱤ ᱛᱮ ᱵᱷᱚ ᱦᱩᱭᱱᱟ᱾ ᱤᱱᱟᱹ ᱛᱟᱭᱚᱢ ᱦᱩᱭᱩᱜ ᱠᱟᱱᱟ ᱢᱚ᱾ ᱢᱚ ᱫᱚ ᱥᱟᱱᱛᱟᱲᱤ ᱨᱮ ᱟᱢ ᱵᱚ ᱯᱟᱲᱦᱟᱣ ᱟᱠᱟᱫᱼᱟ, ᱟ ᱛᱷᱚᱠ ᱨᱮ ᱦᱟᱸᱜ ᱢᱮᱱᱟᱜᱼᱟ᱾ ᱛᱟᱦᱞᱮ ᱱᱚᱣᱟ ᱫᱚ ᱟᱢ, ᱢᱟᱱᱮ ᱢᱚ ᱟᱨ ᱚ, ᱴᱷᱤᱠ ᱜᱮᱭᱟ, ᱱᱚᱣᱟ ᱫᱚ ᱦᱩᱭᱩᱜ ᱠᱟᱱᱟ ᱢᱚ᱾ ᱤᱱᱟᱹ ᱛᱟᱭᱚᱢ ᱦᱩᱭᱩᱜ ᱠᱟᱱᱟ ᱪᱮᱫ? ᱚᱱᱛᱚᱥᱛᱷᱚ ᱡᱚ᱾ ᱫᱮᱵᱽᱱᱟᱜᱚᱨᱤ ᱚᱱᱛᱚᱥᱛᱷᱚ ᱡᱚ ᱫᱚ ᱱᱚᱝᱠᱟ ᱠᱚ ᱚᱞᱟ ᱛᱚ, ᱟᱯᱮ ᱠᱚ ᱛᱷᱚᱲᱟᱧ ᱞᱟᱹᱭᱟᱫ ᱯᱮ ᱛᱟᱦᱮᱱᱟ, ᱵᱩᱨᱜᱟᱹ ᱡᱚ ᱨᱮ ᱡᱟᱦᱟᱸ ᱟᱡ ᱵᱚ ᱞᱟᱜᱟᱣ ᱟᱠᱟᱫᱼᱟ, ᱚᱱᱟ ᱟᱨ ᱱᱚᱜᱼᱚ ᱱᱚᱰᱮ ᱚᱱᱛᱚᱥᱛᱷᱚ ᱡᱚ, ᱡᱮᱦᱮᱛᱩ ᱡᱚ ᱞᱮᱠᱟ ᱩᱪᱪᱟᱨᱚᱱᱚᱜ ᱠᱟᱱᱛᱮ ᱱᱚᱰᱮ ᱦᱚᱸ ᱡᱚ ᱵᱚ ᱚᱞᱟ ᱟᱨ ᱱᱚᱰᱮ ᱦᱚᱸ ᱡᱚ ᱵᱚ ᱚᱞᱟ᱾ ᱴᱷᱤᱠ ᱜᱮᱭᱟ, ᱪᱮᱫᱟᱜ? ᱚᱱᱟ ᱫᱚ ᱩᱪᱪᱟᱨᱚᱱ ᱢᱤᱫ ᱜᱮᱛᱮ᱾ ᱴᱷᱤᱠ ᱜᱮᱭᱟ, ᱱᱚᱣᱟ ᱫᱚ ᱡᱚ ᱠᱟᱱᱟ᱾ ᱴᱷᱤᱠ ᱜᱮᱭᱟ, ᱡᱚ ᱨᱮᱦᱚᱸ ᱱᱚᱝᱠᱟ ᱡᱚ ᱥᱟᱱᱛᱟᱲᱤ ᱵᱚ ᱚᱞ ᱠᱮᱜᱼᱟ ᱟᱨ ᱚᱱᱛᱚᱥᱛᱷᱚ ᱡᱚ ᱨᱮᱦᱚᱸ ᱱᱚᱝᱠᱟ ᱵᱚ ᱚᱞ ᱠᱮᱜᱼᱟ᱾ ᱪᱮᱫᱟᱜ? ᱡᱮᱦᱮᱛᱩ ᱩᱪᱪᱟᱨᱚᱱ ᱫᱚ ᱡᱚ ᱞᱮᱠᱟ ᱩᱪᱪᱟᱨᱚᱱᱚᱜ ᱠᱟᱱᱛᱮ᱾ ᱤᱱᱟᱹ ᱛᱟᱭᱚᱢ ᱦᱩᱭᱩᱜ ᱠᱟᱱᱟ ᱨᱚ᱾ ᱨᱚ᱾ ᱤᱨ ᱵᱚ ᱯᱟᱲᱦᱟᱣ ᱟᱠᱟᱫ, ᱤ ᱛᱷᱚᱠ ᱨᱮ ᱢᱩᱪᱟᱹᱫ ᱨᱮ ᱢᱮᱱᱟᱜᱼᱟ ᱤᱨ᱾ ᱛᱟᱦᱞᱮ ᱤᱨ ᱟᱨ ᱚ, ᱚᱱᱟ ᱫᱚ ᱨᱚ ᱦᱩᱭᱱᱟ᱾ ᱤᱱᱟᱹ ᱛᱟᱭᱚᱢ ᱪᱮᱫ ᱦᱩᱭᱩᱜ ᱠᱟᱱᱟ? ᱞᱚ᱾ ᱚᱞ ᱵᱚ ᱯᱟᱲᱦᱟᱣ ᱟᱠᱟᱫᱼᱟ, ᱢᱩᱪᱟᱹᱫ, ᱚ ᱨᱮᱭᱟᱜ ᱢᱩᱪᱟᱹᱫ ᱛᱷᱚᱠ ᱨᱮ ᱢᱮᱱᱟᱜᱼᱟ᱾ ᱡᱮᱢᱚᱱ ᱱᱚᱣᱟ ᱫᱚ ᱚᱞ ᱟᱨ ᱚ, ᱚᱱᱟ ᱫᱚ ᱞᱚ ᱦᱩᱭᱱᱟ, ᱴᱷᱤᱠ ᱜᱮᱭᱟ᱾ ᱤᱱᱟᱹ ᱛᱟᱭᱚᱢ ᱪᱮᱫ? ᱵᱚ᱾ ᱵᱚ, ᱡᱮᱦᱮᱛᱩ ᱱᱚᱰᱮᱱᱟᱜ ᱵᱚ ᱟᱨ ᱱᱚᱣᱟ ᱵᱚ ᱥᱟᱱᱛᱟᱲᱤ ᱛᱮ ᱢᱤᱫ ᱞᱮᱠᱟ ᱜᱮᱵᱚ ᱩᱪᱪᱟᱨᱚᱱ ᱛᱮ ᱠᱟᱱᱛᱮ ᱱᱚᱰᱮ ᱦᱚᱸ ᱚᱱᱠᱟ ᱜᱮᱵᱚ ᱚᱞ ᱠᱮᱜᱼᱟ᱾ ᱪᱮᱫ ᱞᱮᱠᱟ ᱱᱚᱰᱮ ᱵᱚ ᱵᱚ ᱚᱞ ᱟᱠᱟᱜᱼᱟ, ᱱᱚᱰᱮ ᱦᱚᱸ ᱚᱱᱟ ᱵᱚ ᱜᱮᱵᱚ ᱚᱞᱮᱜᱼᱟ᱾ ᱴᱷᱤᱠ ᱜᱮᱭᱟ᱾ ᱤᱱᱟᱹ ᱛᱟᱭᱚᱢ ᱛᱟᱞᱮ ᱵᱚᱥᱚ, ᱛᱟᱞᱮ ᱵᱚᱥᱚ ᱟᱨ ᱫᱚᱱᱛᱚ ᱥᱚ, ᱛᱟᱞᱮ ᱵᱚᱥᱚ, ᱫᱚᱱᱛᱚ ᱥᱚ, ᱟᱨ ᱢᱤᱫᱴᱮᱱ ᱢᱮᱱᱟᱜᱼᱟ ᱪᱮᱫ? ᱯᱮᱴ ᱠᱟᱴᱟ ᱢᱩᱨᱫᱷᱚᱱᱱᱚ ᱥᱚ᱾ ᱡᱮᱦᱮᱛᱩ ᱥᱚ ᱞᱮᱠᱟ ᱜᱮ ᱩᱪᱪᱟᱨᱚᱱᱚᱜ ᱠᱟᱱᱟ, ᱴᱷᱤᱠ ᱜᱮᱭᱟ, ᱡᱚᱛᱚ ᱜᱮ ᱥᱚ ᱠᱟᱱᱟ᱾ ᱟᱫᱚ ᱛᱟᱞᱮ ᱵᱚᱥᱚ, ᱫᱚᱱᱛᱚ ᱥᱚ ᱟᱨ ᱯᱮᱴ ᱠᱟᱴᱟ ᱢᱩᱨᱫᱷᱚᱱᱱᱚ ᱥᱚ᱾ ᱦᱤᱱᱫᱤ ᱨᱮᱭᱟᱜ ᱫᱮᱵᱽᱱᱟᱜᱚᱨᱤ ᱨᱮ ᱪᱤᱠᱤ ᱨᱮᱫᱚ ᱵᱷᱮᱜᱟᱨ ᱵᱷᱮᱜᱟᱨ ᱥᱚ ᱫᱚ ᱵᱷᱮᱜᱟᱨ ᱚᱞᱚᱜᱚᱜ ᱠᱟᱱᱟ, ᱢᱮᱱᱠᱷᱟᱱ ᱥᱟᱱᱛᱟᱲᱤ ᱨᱮ ᱥᱚ ᱫᱚ ᱢᱤᱫ ᱞᱮᱠᱟ ᱜᱮ ᱩᱪᱪᱟᱨᱚᱱᱚᱜ ᱠᱟᱱᱛᱮ ᱱᱚᱣᱟ ᱦᱚᱸ ᱪᱮᱫ ᱞᱮᱠᱟ ᱥᱚ ᱵᱚ ᱚᱞᱟ? ᱱᱚᱣᱟ ᱛᱟᱞᱮ ᱵᱚᱥᱚ ᱦᱚᱸ ᱥᱚ ᱜᱮ, ᱫᱚᱱᱛᱚ ᱥᱚ ᱦᱚᱸ ᱥᱚ ᱜᱮ, ᱟᱨ ᱯᱮᱴ ᱠᱟᱴᱟ ᱢᱩᱨᱫᱷᱚᱱᱱᱚ ᱥᱚ ᱦᱚᱸ ᱥᱚ ᱜᱮ᱾ ᱪᱮᱫᱟᱜ? ᱩᱪᱪᱟᱨᱚᱱ ᱢᱤᱫ ᱜᱮᱛᱮ᱾ ᱴᱷᱤᱠ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱪᱮᱫ? ᱡᱮ ᱦᱚ, ᱦᱚ, ᱦᱚ ᱫᱚ ᱱᱚᱝᱠᱟ ᱠᱚ ᱚᱞᱟ᱾ ᱛᱟᱦᱞᱮ ᱦᱚ, ᱦᱚ, ᱤᱦᱚᱨ ᱛᱷᱚᱠ ᱨᱮ ᱟᱵᱚ ᱱᱚᱣᱟ ᱦᱚ ᱚᱱᱟ ᱢᱮᱱᱟᱜᱼᱟ᱾ ᱛᱚ ᱤᱦᱚᱨ ᱛᱷᱚᱠ ᱨᱮ ᱟᱵᱚ ᱵᱚᱱ ᱧᱮᱞᱟ ᱦᱟᱸᱜ, 3 ᱨᱮ ᱥᱮ 2 ᱨᱮ ᱢᱮᱱᱟᱜ ᱚᱱᱟ ᱤᱦᱚ, ᱴᱷᱤᱠ ᱜᱮᱭᱟ᱾ ᱛᱟᱦᱞᱮ ᱤᱦᱚ ᱟᱨ ᱦᱚ ᱢᱮᱥᱟ ᱠᱟᱛᱮ ᱚᱱᱟ ᱫᱚ ᱦᱚ ᱦᱩᱭᱱᱟ᱾ ᱤᱱᱟᱹ ᱛᱟᱭᱚᱢ ᱲᱚ, ᱲᱚ, ᱟᱫᱚ ᱲᱚ ᱠᱟᱱᱟ᱾ ᱮᱲ ᱵᱚ ᱯᱟᱲᱦᱟᱣ ᱟᱠᱟᱫ, ᱮ ᱛᱷᱚᱠ ᱨᱮ ᱢᱩᱪᱟᱹᱫ ᱨᱮ ᱢᱮᱱᱟᱜᱼᱟ᱾ ᱛᱟᱦᱞᱮ ᱮᱲ, ᱮᱲ ᱟᱨ ᱚ, ᱚᱱᱟ ᱫᱚ ᱲᱚ ᱦᱩᱭᱱᱟ᱾ ᱤᱱᱟᱹ ᱛᱟᱭᱚᱢ ᱪᱮᱫ ᱦᱩᱭᱩᱜ ᱠᱟᱱᱟ? ᱰᱚᱲᱦᱚ᱾ ᱰᱚᱲᱦᱚ ᱫᱚ ᱪᱮᱫ ᱞᱮᱠᱟ ᱵᱚ ᱯᱟᱲᱦᱟᱣᱟ? ᱚᱞᱟ ᱱᱚᱝᱠᱟ ᱟᱨ ᱱᱚᱝᱠᱟ᱾ ᱛᱟᱦᱞᱮ ᱲᱚ, ᱮᱲ ᱟᱨ ᱚᱦᱚ ᱟᱨ ᱚ᱾ ᱴᱷᱤᱠ ᱜᱮᱭᱟ, ᱚᱱᱟ ᱫᱚ ᱦᱩᱭᱩᱜ ᱠᱟᱱᱟ ᱪᱮᱫ? ᱲᱚᱦᱚ᱾ ᱴᱷᱤᱠ ᱜᱮᱭᱟ, ᱤᱱᱟᱹ ᱛᱟᱭᱚᱢ ᱦᱩᱭᱩᱜ ᱠᱟᱱᱟ ᱭᱚ᱾ ᱭᱚ ᱫᱚ ᱪᱮᱫ ᱞᱮᱠᱟ ᱠᱚ ᱚᱞᱟ? ᱭᱚ ᱫᱚ ᱤᱱᱠᱟ ᱠᱟᱛᱮ ᱱᱚᱝᱠᱟ᱾ ᱛᱟᱦᱞᱮ ᱩᱭ ᱟᱵᱚ ᱵᱚ ᱯᱟᱲᱦᱟᱣ ᱠᱟᱜ ᱩ ᱛᱷᱚᱠ ᱨᱮ ᱢᱩᱪᱟᱹᱫ ᱨᱮ ᱢᱮᱱᱟᱜᱼᱟ᱾ ᱛᱟᱦᱞᱮ ᱩᱭ ᱟᱨ ᱚ, ᱟᱫᱚ ᱭᱚ ᱦᱩᱭᱱᱟ, ᱴᱷᱤᱠ ᱜᱮᱭᱟ᱾ ᱟᱨ ᱠᱷᱚᱸᱰᱚᱛᱛᱚ ᱨᱮᱫᱚ ᱩᱫ, ᱡᱟᱦᱟᱸ ᱫᱚ S ᱞᱮᱠᱟ ᱦᱮᱱᱟᱜ ᱫᱮᱵᱽᱱᱟᱜᱚᱨᱤ ᱨᱮ, ᱟᱫᱚ ᱩᱫ, ᱟᱨ ᱵᱤᱥᱚᱨᱜᱚ ᱨᱮᱫᱚ ᱚ, ᱚᱱᱩᱥᱟᱨ ᱨᱮᱫᱚ ᱚᱝ, ᱴᱷᱤᱠ ᱜᱮᱭᱟ᱾ ᱚᱱᱩᱥᱟᱨ ᱨᱮ ᱡᱟᱦᱟᱸ ᱢᱮᱱᱟᱜᱼᱟ, ᱚᱱᱟ ᱫᱚ ᱚᱝ, ᱟᱨ ᱵᱤᱥᱚᱨᱜᱚ ᱨᱮᱫᱚ ᱚᱝ, ᱚᱱᱠᱟ ᱩᱪᱪᱟᱨᱚᱱᱚᱜᱼᱟ, ᱴᱷᱤᱠ ᱜᱮᱭᱟ᱾ ᱥᱟᱱᱛᱟᱞᱤ ᱨᱮᱫᱚ ᱦᱮᱸ ᱱᱚᱝᱠᱟ ᱠᱚ ᱚᱞᱟ, ᱴᱷᱤᱠ ᱜᱮᱭᱟ᱾ ᱟᱨ ᱢᱤᱫ ᱫᱷᱟᱣ ᱤᱧ ᱤᱭᱟᱹ ᱠᱟᱱᱟ, ᱚᱱᱟ ᱫᱚ ᱠᱚ, ᱠᱷᱚ, ᱜᱚ, ᱜᱷᱚ, ᱝᱚ, ᱪᱚ, ᱪᱷᱚ, ᱡᱚ, ᱡᱷᱚ, ᱧᱚ, ᱴᱚ, ᱴᱷᱚ, ᱰᱚ, ᱰᱷᱚ, ᱱᱚ, ᱚᱱᱟ ᱫᱚ ᱢᱩᱨᱫᱷᱚᱱᱭᱚ ᱱᱚ, ᱟᱫᱚ ᱱᱚ, ᱛᱚ, ᱛᱷᱚ, ᱫᱚ, ᱫᱷᱚ, ᱫᱚᱱᱛᱚ ᱱᱚ, ᱯᱚ, ᱯᱷᱚ, ᱵᱚ, ᱵᱷᱚ, ᱢᱚ, ᱛᱩᱥᱛᱩ ᱡᱚ, ᱨᱚ, ᱞᱚ, ᱚ, ᱛᱟᱞᱚᱵᱭᱚ ᱥᱚ, ᱫᱚᱱᱛᱚ ᱥᱚ, ᱯᱮᱴ ᱠᱟᱴᱟ ᱢᱩᱨᱫᱷᱚᱱᱭᱚ ᱥᱚ, ᱦᱚ, ᱲᱚ, ᱲᱚ, ᱭᱚ᱾ ᱟᱫᱚ ᱠᱷᱚᱸᱰᱚᱛᱛᱚ ᱚᱱᱩᱥᱟᱨ ᱡᱟᱦᱟᱸ ᱫᱚ ᱱᱚᱣᱟ ᱫᱚ ᱚᱝ ᱦᱩᱭᱩᱜᱼᱟ ᱥᱟᱱᱛᱟᱲᱤ ᱛᱮ, ᱟᱨ ᱵᱤᱥᱚᱨᱜᱚ ᱨᱮᱫᱚ ᱚᱜ ᱦᱩᱭᱩᱜᱼᱟ, ᱴᱷᱤᱠ ᱜᱮᱭᱟ᱾ ᱛᱚ ᱚᱱᱟ ᱠᱟᱱᱟ ᱡᱮ ᱥᱟᱱᱛᱟᱞᱤ ᱨᱮ ᱦᱤᱱᱫᱤ ᱛᱮ ᱠᱚ ᱠᱷᱚ ᱥᱟᱱᱛᱟᱞᱤ ᱛᱮ ᱟᱯᱮ ᱠᱚ ᱚᱞ ᱵᱩᱡᱷᱟᱹᱣ ᱟᱯᱮᱭᱟ, ᱴᱷᱤᱠ ᱜᱮᱭᱟ᱾ ᱛᱚ ᱴᱷᱤᱠ ᱜᱮᱭᱟ, ᱵᱷᱤᱰᱤᱭᱳ ᱛᱮᱦᱮᱧᱟᱜ ᱠᱞᱟᱥ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚᱧᱟ, ᱴᱷᱤᱠ ᱜᱮᱭᱟ᱾ ᱢᱟ ᱧᱟᱯᱟᱢ ᱟᱵᱚᱱ ᱱᱤᱭᱟᱹ ᱛᱟᱭᱚᱢ ᱠᱞᱟᱥ ᱨᱮ᱾ ᱢᱟ ᱥᱟᱱᱟᱢ ᱠᱚ ᱡᱚᱦᱟᱨ᱾